ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱛᱟᱨᱟᱥᱤᱧ ᱵᱮᱲᱟ ᱛᱟᱵᱚᱱ, ᱰᱤᱭᱩᱴᱤ ᱠᱷᱚᱱ ᱪᱷᱩᱴᱤ ᱠᱟᱛᱮᱱ ᱱᱚᱛᱮ ᱫᱟᱬᱟ ᱵᱟᱲᱟ ᱞᱤᱧ ᱦᱮᱡ ᱟᱠᱟᱱᱟ᱾ ᱥᱟᱨ ᱮ ᱫᱟᱬᱟ ᱧᱚᱜ ᱦᱚᱪᱚᱧ ᱠᱟᱱᱟ, ᱢᱮᱛᱟᱹᱧ ᱠᱟᱱᱟ ᱱᱚᱛᱮᱱᱟᱜ ᱠᱟᱹᱴᱤᱡ ᱧᱮᱞ ᱧᱚᱜ ᱢᱮ᱾ ᱛᱚ ᱪᱷᱩᱴᱤᱭᱮᱱᱟ ᱵᱚᱱ 5 ᱵᱟᱡᱮ ᱟᱨ ᱱᱤᱛᱚᱝ ᱦᱩᱭᱩᱜ ᱠᱟᱱᱟ ᱟᱨ 10 ᱢᱤᱱᱤᱴ ᱜᱟᱱ ᱵᱟᱹᱠᱤ ᱢᱮᱱᱟᱜᱼᱟ ᱵᱚᱞᱮ 6ᱴᱟ᱾ ᱛᱚ ᱜᱷᱚᱱᱴᱮ ᱞᱟᱜᱟᱣ ᱮᱱᱟ ᱫᱟᱬᱟ ᱫᱟᱬᱟ ᱛᱮ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱟᱥᱟᱲ ᱵᱚᱸᱜᱟ ᱨᱮᱱᱟᱝ ᱫᱟᱜ ᱛᱤᱱᱟᱹᱜ ᱪᱮᱦᱨᱟ᱾ ᱟᱨ ᱱᱚᱛᱮ ᱪᱟᱥ ᱟᱠᱚ ᱪᱮ ᱵᱟᱝᱟ? ᱪᱟᱥ ᱟᱠᱚ ᱪᱮ ᱵᱟᱝᱟ? ᱵᱟᱝ ᱜᱮ? ᱯᱮᱨᱮᱡ ᱩᱛᱟᱹᱨᱚᱜᱼᱟ ᱫᱟᱜ᱾ ᱚ ᱦᱚᱸ, ᱱᱚᱛᱮ ᱱᱚᱜᱼᱚᱭ ᱛᱚ ᱦᱚᱞᱟ ᱢᱟᱦᱫᱮᱨ ᱧᱩᱨ ᱟᱠᱟᱫ ᱛᱮ ᱵᱟᱹᱫᱽ ᱠᱚᱨᱮ ᱯᱮᱨᱮᱡ ᱧᱚᱜ ᱟᱠᱟᱱᱟ᱾ ᱜᱚᱝᱜᱷᱟ ᱞᱮ ᱧᱮᱞ ᱵᱤᱰᱟᱹᱣ ᱠᱚᱣᱟ᱾ ᱚᱠᱟ ᱨᱮᱠᱚ ᱧᱟᱢᱚᱜ? ᱟᱹᱭᱩᱵ ᱵᱮᱲᱟ, ᱥᱮᱛᱟᱜ ᱵᱮᱲᱟ ᱠᱚ ᱧᱟᱢᱚᱜᱼᱟ᱾ ᱥᱮᱛᱟᱜ ᱵᱮᱲᱟ ᱪᱮ? ᱦᱚᱸ, ᱱᱤᱛᱚᱝ ᱪᱚ ᱦᱚᱸᱠᱚ ᱧᱟᱢᱚᱜ ᱜᱮᱭᱟ᱾ ᱟᱨ ᱱᱚᱛᱮ ᱧᱮᱞ ᱫᱟᱲᱮᱭᱟᱜ ᱠᱟᱱᱟ ᱵᱚᱱ, ᱱᱚᱛᱮ ᱫᱚ ᱫᱟᱨᱮ ᱠᱚ ᱢᱮᱱᱟᱜᱼᱟ, ᱟᱹᱰᱤ ᱜᱟᱱ ᱫᱟᱨᱮ ᱢᱮᱱᱟᱜᱼᱟ᱾ ᱛᱚ ᱫᱟᱜ ᱱᱚᱜᱼᱚ ᱱᱚᱝᱠᱟ ᱢᱮᱱᱟᱜᱼᱟ᱾ ᱟᱨ ᱱᱚᱛᱮᱱᱟᱜ ᱟᱹᱰᱤ ᱪᱮᱦᱨᱟ ᱧᱮᱞᱚᱜ ᱠᱟᱱᱟ᱾ ᱟᱹᱛᱩ ᱱᱚᱛᱮ ᱨᱮ ᱢᱮᱱᱟᱜᱼᱟ, ᱱᱚᱛᱮ ᱵᱟᱹᱜᱤ ᱦᱚᱴᱚ ᱟᱫᱟ ᱵᱚᱱ᱾ ᱟᱨ ᱦᱚᱨ ᱱᱚᱝᱠᱟᱛᱮ, ᱱᱚᱝᱠᱟ ᱰᱟᱹᱝᱨᱤ ᱠᱚ ᱟᱹᱛᱤᱧ ᱵᱟᱲᱟᱭᱮᱫᱼᱟ ᱠᱚ᱾ ᱟᱨ ᱱᱚᱛᱮᱱᱟᱜ ᱵᱟᱹᱫᱽ ᱵᱚᱱ ᱧᱮᱞ ᱫᱟᱲᱮᱭᱟᱜ ᱠᱟᱱᱟ, ᱱᱚᱛᱮ ᱫᱚ ᱦᱩᱲᱩ ᱫᱚ ᱵᱟᱠᱚ ᱪᱟᱥᱟ, ᱯᱚᱱᱤᱯᱚᱨᱤᱵᱟ ᱠᱚᱜᱮ ᱠᱚ ᱪᱟᱥᱟ᱾ ᱟᱨ ᱱᱚᱝᱠᱟᱛᱮ, ᱱᱚᱜᱼᱚᱭ ᱱᱚᱝᱠᱟᱛᱮ, ᱱᱚᱣᱟ ᱡᱟᱦᱟᱸ ᱧᱮᱞᱚᱜ ᱠᱟᱱᱟ, ᱱᱚᱣᱟ ᱫᱚ ᱥᱟᱨ ᱛᱟᱠᱚᱣᱟᱜ ᱯᱞᱟᱱᱴ ᱠᱟᱱᱟ᱾ ᱛᱚ ᱟᱹᱰᱤ ᱢᱟᱨᱟᱝ ᱡᱟᱭᱜᱟ ᱛᱮᱞᱤᱧ ᱟᱹᱪᱩᱨ ᱮᱱᱟ᱾ ᱚᱱᱟ ᱜᱩᱞᱟᱹᱭ ᱛᱮ ᱢᱮᱱᱟᱜᱼᱟ, ᱦᱮᱸ ᱪᱮ? ᱟᱨ ᱚᱸᱰᱮ ᱪᱮᱫ ᱚᱱᱮ ᱥᱟᱰᱮ ᱠᱟᱱᱟ, ᱫᱷᱩᱸᱜᱤ ᱚᱰᱚᱠᱚᱜ ᱠᱟᱱᱟ? ᱚᱱᱟ ᱫᱷᱩᱸᱜᱤ ᱚᱰᱚᱠᱚᱜ ᱠᱟᱱᱟ, ᱚᱱᱟ ᱥᱟᱰᱮ ᱠᱟᱱᱟ᱾ ᱚᱱᱮ, ᱩᱱᱟᱹᱜ ᱡᱤᱞᱤᱧ ᱥᱟᱰᱮ ᱠᱟᱱᱟ ᱥᱚᱸ ᱥᱚᱸ᱾ ᱚᱱᱟ ᱟᱞᱮᱭᱟᱜ ᱯᱞᱟᱱᱴ ᱠᱟᱱᱟ, ᱦᱟᱱᱟ ᱡᱟᱦᱟᱸ ᱩᱥᱩᱞ ᱧᱮᱞᱚᱜ ᱠᱟᱱᱟ᱾ ᱩᱠᱩᱨᱤᱡ? ᱱᱩᱭ, ᱱᱩᱭ, ᱱᱩᱭ᱾ ᱦᱳᱭ, ᱦᱳᱭ, ᱦᱳᱭ᱾ ᱱᱩᱜᱼᱩ ᱱᱩᱭ᱾ ᱟᱪᱪᱷᱟ, ᱚᱸᱰᱮᱢ ᱫᱮᱡ ᱵᱟᱲᱟ ᱟᱠᱟᱱ ᱜᱮᱭᱟ? ᱚᱸᱰᱮ ᱤᱧ ᱵᱟᱨ ᱫᱷᱟᱣ ᱤᱧ ᱫᱮᱡ ᱟᱠᱟᱱᱟ᱾ ᱵᱚᱛᱚᱨ, ᱥᱟᱥᱟᱵᱟ ᱢᱮᱱᱟᱜᱼᱟ ᱪᱮ? ᱚᱱᱮ ᱜᱷᱟᱹᱨᱲᱤ ᱥᱮ ᱚᱱᱟ ᱥᱟᱭᱤᱰ ᱥᱟᱭᱤᱰ ᱛᱮ ᱢᱮᱱᱟᱜᱼᱟ᱾ ᱚᱱᱮ ᱚᱱᱟ ᱠᱮᱢᱮᱨᱟ ᱨᱮ ᱯᱟᱞᱮᱱ ᱵᱟᱭ ᱧᱮᱞ ᱧᱟᱢᱚᱜ ᱠᱟᱱᱟ᱾ ᱱᱤᱛᱚᱝ ᱠᱟᱹᱴᱤᱡ ᱞᱟᱭᱤᱴ ᱠᱚᱢ ᱧᱚᱜ ᱮᱱᱟ᱾ ᱟᱹᱭᱩᱵ ᱟᱹᱭᱩᱵᱚᱜ ᱞᱟᱹᱜᱤᱫ ᱥᱮ, ᱚᱸᱰᱮ ᱛᱟᱨᱟᱝ᱾ ᱟᱹᱰᱤ ᱥᱚᱠᱛᱚ ᱚᱱᱟ ᱪᱮᱛᱟᱱ ᱨᱮ᱾ ᱪᱮᱛᱟᱱ ᱠᱷᱚᱱᱟᱜ ᱦᱚᱸ ᱩᱱᱟᱹᱜ ᱩᱥᱩᱞ ᱜᱮᱫᱚ᱾ ᱛᱚ ᱵᱚᱛᱚᱨ ᱵᱩᱡᱷᱟᱹᱜᱼᱟ, ᱚᱱᱟ ᱠᱟᱴᱟ ᱠᱚ ᱛᱷᱟᱨ ᱛᱷᱟᱨᱟᱣᱟ᱾ ᱩᱱᱟᱹᱜ ᱩᱥᱩᱞ ᱫᱚ᱾ ᱛᱚ ᱱᱚᱝᱠᱟ ᱛᱮ ᱛᱟᱵᱚᱱ ᱟᱹᱰᱤ ᱢᱟᱨᱟᱝ, ᱦᱮᱸ? ᱯᱟᱛᱨᱟ ᱦᱟᱲᱟᱢ ᱠᱚ ᱢᱮᱛᱟᱭ ᱠᱟᱱᱟ, ᱫᱩ ᱪᱟᱞᱟᱜ᱾ ᱦᱟᱱᱟ ᱪᱮᱛᱟᱱ? ᱟᱡᱟᱜ ᱮᱨᱤᱭᱟ ᱯᱟᱲᱟᱣ ᱞᱮᱱᱟ ᱤᱱᱟᱹ ᱦᱤᱞᱳᱜ᱾ ᱟᱪᱪᱷᱟ, ᱢᱤᱢᱤᱫ ᱫᱷᱟᱣ ᱪᱮᱛᱟᱱ ᱛᱮ ᱦᱚᱸ ᱯᱟᱲᱟᱜᱼᱟ, ᱦᱮᱸ? ᱚᱸᱰᱮ ᱢᱮᱱᱟᱜᱼᱟ, ᱢᱤᱫᱴᱤᱡ ᱞᱟᱭᱤᱱ ᱢᱮᱱᱟᱜᱼᱟ, ᱚᱱᱟ ᱵᱚᱫᱚᱞ ᱯᱟᱲᱟᱜᱼᱟ, ᱪᱮᱧᱡᱽ ᱯᱟᱲᱟᱜᱼᱟ᱾ ᱪᱮᱛᱟᱱ ᱨᱮ? ᱦᱳᱭ, ᱪᱮᱛᱟᱱ ᱨᱮ᱾ ᱟᱪᱪᱷᱟ᱾ ᱩᱱᱤ ᱠᱚ ᱢᱮᱛᱟᱭ ᱠᱟᱱᱟ, ᱪᱮᱛᱟᱱ ᱨᱮ ᱞᱟᱭᱤᱱ ᱚᱯᱷ ᱟᱠᱟᱱᱟ, ᱚᱱᱟ ᱵᱚᱱᱫ ᱠᱟᱛᱮᱱ ᱢᱤᱰᱤᱞ ᱨᱮ ᱤᱭᱟᱹᱭ ᱢᱮ, ᱛᱟᱞᱟ ᱨᱮ᱾ ᱢᱟᱱᱮ ᱯᱮᱭᱟ ᱡᱟᱭᱜᱟ ᱨᱮ ᱚᱸᱰᱮ ᱤᱱᱯᱩᱴᱚᱜ ᱠᱟᱱᱟ᱾ ᱪᱮᱛᱟᱱ ᱨᱮ ᱢᱤᱫᱴᱤᱡ ᱢᱮᱱᱟᱭᱟ ᱟᱨ ᱪᱮᱛᱟᱱ ᱨᱮ ᱟᱨ ᱛᱟᱞᱟ ᱨᱮ ᱢᱤᱫᱴᱤᱡ ᱞᱟᱛᱟᱨ ᱨᱮ᱾ ᱞᱟᱛᱟᱨ ᱩᱛᱟᱹᱨ ᱫᱚ ᱵᱟᱝᱟ, ᱪᱮᱛᱟᱱ ᱫᱚ ᱪᱮᱛᱟᱱ ᱜᱮᱭᱟ, ᱪᱮᱛᱟᱱ ᱞᱟᱛᱟᱨ ᱜᱮ᱾ ᱱᱟᱦᱟᱜ ᱟᱠᱚᱣᱟᱜ ᱥᱟᱭᱤᱡᱽ ᱚᱱᱩᱥᱟᱨᱮ ᱱᱟᱦᱟᱜ, ᱢᱟᱱᱮ ᱪᱮᱛᱟᱱ ᱩᱛᱟᱹᱨ ᱨᱤᱱᱤᱡ ᱢᱤᱫᱴᱤᱡ, ᱪᱮᱛᱟᱱ ᱨᱮ ᱞᱟᱭᱤᱱ ᱚᱯᱷ ᱛᱟᱦᱮᱸ ᱞᱮᱱᱟ, ᱚᱱᱟ ᱵᱚᱱᱫ ᱠᱟᱛᱮᱱ ᱛᱟᱞᱟ ᱨᱮ ᱤᱭᱟᱹᱭ ᱢᱮᱠᱚ ᱢᱮᱛᱟᱭ ᱠᱟᱱᱟ᱾ ᱩᱱᱤ ᱢᱮᱱᱮᱫᱼᱟᱭ, ᱢᱤᱛᱟᱹᱧ ᱠᱟᱱᱟ, "ᱫᱩ ᱟᱢ ᱪᱟᱞᱟᱜ ᱢᱮ", ᱢᱮᱱᱮᱫᱼᱟ᱾ ᱟᱨ ᱩᱱᱤ ᱢᱟ ᱢᱚᱴᱟ ᱧᱚᱜ ᱜᱮᱭᱟᱭ᱾ ᱢᱚᱴᱟ ᱜᱮᱭᱟᱭ᱾ ᱟᱫᱚ ᱢᱟᱱᱮ ᱥᱮᱱ ᱠᱚᱜ ᱜᱮᱭᱟ, ᱟᱫᱚᱧ ᱢᱮᱛᱟᱭ ᱠᱟᱱᱟ, "ᱴᱷᱤᱠ ᱜᱮᱭᱟ, ᱤᱧ ᱪᱟᱞᱟᱜ ᱠᱟᱱᱟ ᱛᱚᱵᱮ, ᱧᱮᱞ ᱨᱮᱦᱚᱸᱧ ᱧᱮᱞᱟ", ᱩᱱ ᱡᱚᱦᱚᱜ ᱱᱟᱣᱟ ᱜᱮᱧ ᱧᱮᱞ ᱠᱮᱫᱟ᱾ ᱡᱮᱛᱮ ᱵᱮᱲᱮᱧ ᱨᱟᱠᱟᱵ ᱮᱦᱚᱵ ᱮᱱᱟ, ᱡᱮ ᱛᱷᱟᱨ ᱛᱷᱟᱨᱟᱧ ᱵᱩᱡᱷᱟᱹᱣ ᱠᱮᱜᱼᱟ᱾ ᱥᱚᱲᱟᱧ ᱢᱮᱱᱟ, ᱤᱧᱟᱹᱜ ᱠᱟᱹᱢᱤ ᱵᱟᱝ ᱠᱟᱱᱟ, ᱪᱮᱫᱟᱜ ᱪᱚᱧ ᱢᱮᱛᱟᱫ ᱫᱮᱭᱟ ᱤᱧᱤᱧ ᱪᱟᱞᱟᱜᱼᱟ᱾ ᱪᱟᱞᱟᱜᱼᱟ᱾ ᱱᱚᱜᱼᱚ ᱱᱚᱝᱠᱟ ᱛᱟᱵᱚᱱ᱾ ᱛᱚ ᱱᱤᱛᱚᱜ ᱱᱟᱦᱟᱜ ᱱᱚᱜᱼᱚᱭ ᱟᱹᱭᱩᱵᱚᱜ ᱞᱟᱹᱜᱤᱫ, ᱱᱚᱜᱼᱚᱭ ᱟᱹᱭᱩᱵ ᱟᱹᱭᱩᱵ ᱮᱱᱟᱝ ᱨᱮᱞᱤᱧ ᱢᱟᱱᱮ ᱚᱱᱟ ᱫᱚ ᱥᱮᱯᱟᱨᱮᱴᱚᱨ ᱠᱟᱱᱟ, ᱥᱮᱯᱟᱨᱮᱴᱚᱨ᱾ ᱞᱟᱛᱟᱨ ᱨᱮᱫᱚ LPG ᱚᱰᱚᱠᱚᱜ ᱠᱟᱱᱟ, ᱪᱮᱛᱟᱱ ᱫᱚ ᱯᱨᱚᱯᱞᱤᱱ᱾ ᱯᱨᱚᱯᱞᱤᱱ? ᱦᱳᱭ, ᱢᱟᱱᱮ ᱥᱮᱯᱟᱨᱮᱴᱚᱜ ᱠᱟᱱᱟ᱾ ᱟᱪᱪᱷᱟ᱾ ᱯᱟᱹᱨᱣᱟᱹ ᱠᱚ ᱡᱟᱦᱟᱸ ᱞᱮᱠᱟ ᱠᱚ ᱪᱚᱸᱫᱟᱭᱟ, ᱦᱮᱸ᱾ ᱚᱱᱟ ᱨᱮᱦᱚᱸ ᱚᱱᱠᱟ ᱥᱤᱥᱴᱮᱢ ᱢᱮᱱᱟᱜᱼᱟ᱾ ᱱᱚᱣᱟ ᱢᱟ ᱥᱮᱸᱜᱮᱞ ᱢᱟ ᱵᱟᱢ ᱡᱩᱞᱟ ᱪᱮ, ᱚᱱᱟ ᱦᱮᱰᱮᱡᱚᱜ ᱞᱟᱹᱜᱤᱫ ᱢᱟ ᱥᱴᱤᱢ ᱵᱮᱵᱚᱦᱟᱨᱚᱜ ᱠᱟᱱᱟ, ᱡᱟᱦᱟᱸ ᱚᱱᱮ ᱚᱱᱟ ᱞᱤᱠᱚᱜ ᱠᱟᱱᱟ ᱥᱴᱤᱢ, ᱫᱷᱩᱸᱜᱤᱭᱟᱹ ᱚᱰᱚᱠᱚᱜ ᱠᱟᱱᱟ᱾ ᱦᱮᱸ᱾ ᱚᱱᱟ ᱫᱚ ᱯᱩᱨᱟᱹ ᱯᱨᱮᱥᱚᱨ ᱛᱮ ᱚᱰᱚᱠᱚᱜ ᱠᱟᱱᱟ, ᱱᱚᱛᱮ ᱦᱚᱸ ᱥᱟᱰᱮ ᱟᱸᱡᱚᱢᱚᱜ ᱠᱟᱱᱟ᱾ ᱟᱹᱰᱤ ᱥᱟᱺᱜᱤᱧ ᱨᱮᱜᱮ ᱢᱮᱱᱟᱜᱼᱟ᱾ ᱚᱱᱟ ᱫᱚ ᱚᱱᱟ ᱵᱷᱟᱯᱮᱜᱼᱟ ᱠᱚ ᱚᱱᱟ ᱥᱴᱤᱢ ᱛᱮ᱾ ᱟᱪᱪᱷᱟ᱾ ᱵᱷᱟᱯ ᱠᱟᱛᱮᱱ ᱡᱟᱦᱟᱸ ᱨᱟᱣᱟᱞᱟᱜ ᱫᱚ ᱪᱮᱛᱟᱱ ᱥᱮᱫ ᱪᱟᱞᱟᱜ ᱠᱟᱱᱟ, ᱚᱱᱟ ᱵᱷᱤᱱᱟᱹᱜ ᱠᱟᱱᱟ᱾ ᱟᱨ ᱡᱟᱦᱟᱸ ᱦᱟᱢᱟᱞᱟᱜ ᱱᱟᱦᱟᱜ, ᱩᱱᱤ ᱫᱚ ᱞᱟᱛᱟᱨ ᱨᱤᱱᱤᱡ ᱩᱱᱤ ᱫᱚ ᱞᱟᱛᱟᱨ ᱥᱮᱱ, ᱩᱱᱤ ᱫᱚ LPG ᱠᱟᱱᱟᱭ᱾ LPG tank ᱛᱮ ᱪᱟᱞᱟᱜᱼᱟ᱾ ᱟᱪᱪᱷᱟ᱾ ᱚᱱᱠᱟ ᱢᱮᱱᱟᱜᱼᱟ᱾ ᱟᱯᱮ ᱢᱟ ᱱᱟᱦᱟᱜ ᱠᱚ ᱟᱹᱜᱩ ᱯᱮ ᱫᱚ ᱢᱤᱫ ᱫᱷᱟᱣ᱾ ᱚᱰᱚᱠᱚᱜ ᱢᱟᱲᱟᱝ ᱨᱮ ᱟᱹᱜᱩ ᱦᱚᱪᱚ ᱠᱚᱣᱟᱞᱮ᱾ ᱢᱟᱲᱟᱝ ᱫᱷᱟᱣ ᱠᱚᱦᱚᱸ ᱠᱚ ᱟᱹᱜᱩ ᱞᱮᱫ ᱠᱚᱜᱮ ᱫᱚ, ᱟᱞᱮ ᱦᱚᱸ ᱱᱟᱦᱟᱜ ᱫᱟᱨᱟᱭ ᱫᱤᱱ᱾ ᱛᱚ ᱱᱤᱛᱚᱝ ᱥᱮᱱ ᱱᱚᱝᱠᱟᱛᱮ ᱟᱨᱦᱚᱸ ᱟᱹᱰᱤ ᱟᱹᱰᱤ ᱡᱤᱞᱤᱧ ᱛᱮ ᱟᱹᱪᱩᱨ ᱯᱟᱲᱟᱜᱼᱟ᱾ ᱛᱚ ᱱᱚᱜᱼᱚᱭ ᱢᱤᱫ, ᱢᱟᱱᱮ ᱪᱮᱫ ᱞᱮᱠᱟ, ᱱᱚᱣᱟ ᱢᱟ ᱜᱩᱞᱟᱹᱭ ᱛᱮ ᱢᱮᱱᱟᱜᱼᱟ᱾ ᱱᱚᱝᱠᱟ ᱱᱚᱝᱠᱟᱛᱮ ᱯᱩᱨᱟᱹ ᱠᱮᱫ ᱞᱤᱧ ᱠᱷᱟᱱ ᱱᱚᱝᱠᱟᱛᱮ ᱫᱚᱦᱲᱟ ᱦᱟᱸᱰᱮ ᱟᱨᱦᱚᱸ ᱥᱮᱱ ᱨᱩᱣᱟᱹᱲ ᱯᱟᱲᱟᱣ ᱵᱚᱱᱟ᱾ ᱛᱚ ᱢᱟᱲᱟᱝ ᱫᱚ ᱦᱟᱱᱟ ᱫᱚᱨᱭᱟ ᱫᱷᱟᱨᱮ ᱫᱷᱟᱨᱮ ᱛᱮᱞᱤᱧ ᱨᱩᱣᱟᱹᱲ ᱮᱱᱟ᱾ ᱟᱨ GSW ᱪᱮᱫ ᱚᱸᱰᱮ ᱟᱹᱣᱨᱤ ᱠᱚ ᱵᱮᱱᱟᱣ ᱠᱟᱜᱼᱟ ᱪᱮ ᱚᱱᱠᱟᱛᱮ? ᱦᱮᱸ? GS ᱦᱳᱭᱛᱳ᱾ J, ᱦᱮᱸ? JSW᱾ ᱯᱷᱟᱥᱟᱣᱮᱱᱟ ᱞᱟᱝ ᱪᱮ, ᱦᱮᱸ? ᱟᱬᱜᱚᱱᱟ? ᱚᱸᱰᱮ ᱫᱚ ᱟᱹᱣᱨᱤ ᱠᱚ ᱵᱮᱱᱟᱣ ᱯᱟᱞᱮᱱᱚᱜ᱾ ᱮᱦᱚᱵ ᱟᱠᱟᱫ ᱠᱚ ᱱᱚᱜᱼᱚᱭ ᱵᱮᱥ ᱞᱮᱠᱟ᱾ ᱱᱚᱝᱠᱟ ᱠᱷᱟᱱ ᱟᱵᱚ ᱟᱹᱛᱩ ᱫᱤᱥᱚᱢ ᱥᱮᱫᱟᱜ ᱦᱚᱨ ᱞᱮᱠᱟ ᱵᱩᱡᱷᱟᱹᱜᱼᱟ ᱱᱚᱜᱼᱚᱭ᱾ ᱟᱹᱞᱤᱧ ᱞᱮᱠᱟ ᱜᱮ ᱟᱹᱰᱤ ᱦᱚᱲ᱾ ᱩᱱᱠᱩ ᱦᱚᱸ ᱴᱷᱮᱞᱟᱣ ᱯᱟᱲᱟᱣ ᱟᱠᱚᱣᱟ᱾ ᱚᱱᱟ ᱠᱷᱟᱹᱛᱤᱨ ᱡᱟᱦᱟᱸ ᱥᱮᱱ ᱪᱟᱞᱟᱜ ᱢᱮ, ᱥᱟᱭᱠᱮᱞ ᱛᱮ ᱵᱟᱠᱷᱟᱱ ᱛᱟᱲᱟᱢ ᱛᱮ᱾ ᱤᱱᱟᱹ ᱫᱚ ᱦᱩᱰᱤᱧ ᱦᱩᱰᱤᱧ ᱨᱟᱥᱛᱟ ᱨᱮᱦᱚᱸᱢ ᱯᱟᱨᱚᱢ ᱫᱟᱲᱮᱭᱟᱜ ᱜᱮᱭᱟ᱾ ᱱᱚᱜᱼᱚᱭ ᱡᱟᱦᱟᱸ ᱞᱮᱠᱟ ᱤᱧ ᱛᱟᱲᱟᱢ ᱛᱮ ᱯᱟᱨᱚᱢᱮᱱ ᱜᱤᱭᱟᱹᱧ, ᱟᱨ ᱜᱟᱹᱰᱤ ᱦᱚᱲ ᱫᱚ ᱦᱟᱱᱠᱩ ᱟᱹᱣᱨᱤ ᱠᱚ ᱯᱟᱨᱚᱢᱚᱜᱼᱟ᱾ ᱟᱨ ᱥᱟᱭᱠᱮᱞ ᱦᱚᱸ ᱡᱟᱦᱟᱸ ᱦᱩᱰᱤᱧ ᱦᱩᱰᱤᱧ ᱟᱲᱮ ᱛᱮᱦᱚᱸᱢ ᱴᱷᱮᱞᱟᱣ ᱯᱟᱨᱚᱢ ᱫᱟᱲᱮᱭᱟᱜᱼᱟ᱾ ᱥᱩᱲᱟᱹ᱾ ᱱᱚᱜᱼᱚᱭ᱾ ᱥᱮ, ᱩᱱᱠᱩ ᱠᱚ ᱯᱟᱨᱚᱢᱮᱱᱟ ᱯᱮ ᱦᱚᱲ᱾ ᱥᱠᱩᱴᱤ ᱫᱚ ᱱᱚᱜᱼᱚᱭ ᱚᱱᱟ ᱢᱩᱥᱠᱤᱞᱚᱜᱼᱟ᱾ ᱩᱱᱤ ᱥᱟᱨ ᱫᱚ ᱟᱹᱣᱨᱤ ᱯᱟᱨᱚᱢᱚᱜ ᱜᱮᱭᱟᱭ᱾ ᱦᱟᱹᱠᱩ, ᱩᱱᱠᱩ ᱫᱚ ᱯᱟᱲᱟᱣ ᱠᱟᱛᱮ ᱟᱹᱠᱷᱨᱤᱧ ᱠᱚᱣᱟ ᱪᱮ ᱵᱟᱝᱟ? ᱦᱮᱸ? ᱯᱟᱹᱥᱤ᱾ ᱟᱨ ᱱᱚᱣᱟ ᱫᱚ ᱱᱤᱛᱚᱝ ᱢᱟ ᱧᱤᱫᱟᱹᱜ ᱠᱟᱱᱟ, ᱱᱤᱛᱚᱝ ᱢᱟ ᱵᱟᱠᱚ ᱩᱰᱩᱠ ᱚᱪᱚᱜᱟ᱾ ᱜᱟᱯᱟ ᱡᱮᱠᱷᱟ ᱯᱟᱞᱮᱱ ᱠᱚ ᱩᱰᱩᱠ᱾ ᱱᱚᱰᱮ ᱢᱤᱫᱴᱤᱡ ᱜᱮᱴ᱾ ᱟᱪᱪᱷᱟ, ᱩᱱ ᱡᱚᱦᱚᱜ ᱡᱟᱦᱟᱸ